ᱱᱚᱣᱟ ᱜᱚᱰᱟ ᱨᱮ ᱡᱟᱠ ᱡᱚᱢᱚᱠ ᱜᱮ ᱥᱯᱳᱨᱴᱥ ᱯᱨᱳᱜᱨᱟᱢ ᱵᱚᱱ ᱧᱮᱞᱮᱜᱼᱟ᱾ ᱥᱟᱱᱟᱢ ᱠᱚ ଛୋଟ ଛୋଟ ଶିଶୁ ବାଳକ ବାଳିକାମାନଙ୍କର ସାଧାରଣ ଜ୍ଞାନ ପଡ଼ିଆର ମଧ୍ୟଭାଗକୁ ଚାଲି ଯାଆନ୍ତୁ। ᱥᱤᱸᱡᱚ ᱯᱟᱹᱲᱤ ᱡᱟᱣ ᱥᱮᱨᱢᱟ ᱞᱮᱠᱟᱜᱮ ଏବଂ ᱵᱟᱦᱟ ᱫᱚᱥᱟᱨ ᱦᱤᱞᱳᱜ ᱱᱟᱜ ᱡᱟᱦᱟᱸ ଏହି ଶିଶୁ ବାଳିକା ମାନଙ୍କର ᱫᱚᱦᱚ ᱟᱠᱟᱫᱼᱟ, ᱛᱚ ପ୍ରଥମ ସ୍ଥାନ ᱯᱨᱳᱜᱨᱟᱢ ᱜᱮ ᱱᱟᱜ ᱪᱟᱹᱞᱩ ᱟᱠᱟᱱᱟ᱾ ଅଧିକାର କରିଛନ୍ତି ଆରସି ସୋରେନ, ଡୁମୁରିଆ ଏବଂ ଦ୍ୱିତୀୟ ସ୍ଥାନ ରଜନୀ ମାଝୀ, ଗ୍ରାମ କେଶରଗଡ଼ିଆ। ᱱᱚᱣᱟ ᱥᱯᱳᱨᱴ ᱨᱮ ଏହି ପ୍ରଥମ ପୁରସ୍କାରଟି ପ୍ରଦାନ କରିବେ ଆମ ଚଉପାଣି ଗଭ ପ୍ରାଇମେରୀ ସ୍କୁଲର ଶିକ୍ଷୟିତ୍ରୀ ପଲିଶ୍ରୀ ମ୍ୟାଡ଼ାମ। ᱜᱤᱫᱽᱨᱟᱹ ᱠᱚ ᱟᱨ ପଲିଶ୍ରୀ ମ୍ୟାଡ଼ାମ ତାଙ୍କ ଶୁଭ ହସ୍ତରେ ପୁରସ୍କାର ପ୍ରଦାନ କରିବେ ଏବଂ ଦ୍ୱିତୀୟ ସ୍ଥାନ ଅଧିକାର କରିଛନ୍ତି ରଜନୀ ମାଝୀ, କେଶରଗଡ଼ିଆ। ଏହି ପୁରସ୍କାରଟି ନିବେଦନ କରିବି ବିଶାଳ ସାରଙ୍କୁ, ସେ ତାଙ୍କୁ ଶୁଭ ହସ୍ତରେ ପୁରସ୍କାରଟି ପ୍ରଦାନ କରିବେ। ᱠᱞᱟᱵᱽ ᱨᱮᱱ ᱦᱮᱱᱟᱜ ᱞᱮᱭᱟ᱾ ᱛᱚ ᱫᱮᱞᱟ ᱵᱚᱱ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱤᱧ ᱮᱛᱚᱦᱚᱵ ᱠᱮᱜᱼᱟ᱾ ଭାଇମାନଙ୍କର 200 ମିଟର ଦୌଡ଼, ଶିଶୁ ବାଳକମାନଙ୍କର 200 ମିଟର ଦୌଡ଼ ଆରମ୍ଭ ହେଇଯାଇଛି। ଦର୍ଶକମାନଙ୍କର କରତାଳି ଟିକେ ହେଇଯାଉ। ଧନ୍ୟବାଦ ଦୁଇ ଶିଶୁ ବାଳକମାନଙ୍କୁ ଆମ ଏହି ଅନୁଷ୍ଠାନ ତରଫରୁ ନିଶ୍ଚିତ ରୂପେ ତାଙ୍କୁ ପରିଚୟ। ᱱᱚᱣᱟ ᱮᱱᱮᱡ ᱨᱮ ᱡᱟᱦᱟᱸᱭ ᱠᱩᱲᱤ ᱜᱤᱫᱽᱨᱟᱹ ᱠᱚ ᱥᱮᱞᱮᱫᱚᱜ ᱥᱟᱱᱟ ᱯᱮᱭᱟ, ᱩᱥᱟᱹᱨᱟ ᱜᱚᱰᱟ ᱵᱷᱤᱛᱨᱤ ᱛᱮᱵᱚᱱ ᱵᱚᱞᱚ ᱦᱤᱡᱩᱜᱼᱟ᱾ ଛୋଟ ଛୋଟ କୁନି କୁନି ବାଳିକା ଭଉଣୀମାନଙ୍କର 200 ମିଟର ରେସ୍, ଏଥିରେ ଯେଉଁ ଶିଶୁ ବାଳିକା ଭଉଣୀମାନେ ଭାଗ ନେବା ପାଇଁ ଚାହୁଁଛନ୍ତି, ତାହେଲେ ଯଥାଶୀଘ୍ର ପଡ଼ିଆ ଷ୍ଟାର୍ଟିଂ ପଏଣ୍ଟକୁ ଚାଲି ଆସନ୍ତୁ। ପଡ଼ିଆର ଚତୁଃପାର୍ଶ୍ୱରେ ଦୁଇଥର ବୁଲିବ। ଯାହା ବି ହଉ, ଆକର୍ଷଣୀୟ ଖେଳ ଆପଣମାନେ ଦେଖୁଛନ୍ତି। ଦର୍ଶକମାନଙ୍କର ତାଳି କମି ଯାଉଛି ଟିକେ, ତାଳି ହେଇଯାଉ ଟିକେ। ପ୍ରଥମ ରାଉଣ୍ଡ କମ୍ପ୍ଲିଟ, ଶେଷ ରାଉଣ୍ଡ, ଜୋରଦାର ତାଳି ହେଇଯାଉ। ଶେଷ ରାଉଣ୍ଡ ଦେଖିବା କିଏ ଯାଉଛି ଏବଂ କମ୍ପ୍ଲିଟ ହେଇଯାଇଛି। ଧନ୍ୟବାଦ ଦୁଇ। ଶିଶୁ ବାଳିକାମାନଙ୍କୁ। ପଲିଶ୍ରୀ ମ୍ୟାଡାମ, ଜୋରଦାର ତାଳି ହେଉ। ନିଶ୍ଚିତ ରୂପରେ ଗୋଟେ ଜୋରଦାର କରତାଳି ହେଇଯାଉ। ତା ସହିତ ଯେଉଁ ଦ୍ୱିତୀୟ ସ୍ଥାନ ଅଧିକାର କରିଛନ୍ତି ରଜନୀ ମାଝୀ, ଗ୍ରାମ କେଶରଗଡ଼ିଆ। ତ ଏଇ ଶିଶୁ ବାଳିକାମାନଙ୍କୁ ଆମ ଏଇ ଅନୁଷ୍ଠାନ ତରଫରୁ ଅନେକ ଅନେକ ଧନ୍ୟବାଦ। माँ कसम, झुकेगा नहीं। ᱡᱟᱦᱟᱸ ᱠᱚᱥᱪᱮᱱ ᱯᱮᱯᱟᱨ ᱠᱚ ᱮᱢ ᱟᱠᱟᱫ ᱯᱮᱭᱟ, ᱚᱱᱟ ᱠᱚᱥᱪᱮᱱ ᱯᱮᱯᱟᱨ ᱨᱮ ᱟᱯᱮ ᱟᱯᱮᱭᱟᱜ ᱧᱩᱛᱩᱢ ᱟᱨ ᱟᱹᱛᱩ ᱧᱩᱛᱩᱢ ᱫᱚ ᱚᱞ ᱯᱮᱜᱮ, ᱟᱨ ᱵᱟᱝᱠᱷᱟᱱ ᱵᱟᱞᱮ ᱴᱷᱤᱠᱟᱹ ᱫᱟᱲᱮᱭᱟᱜᱼᱟ᱾ ᱱᱚᱣᱟ ᱠᱷᱮᱞᱳᱰ ᱨᱮ ᱡᱟᱦᱟᱸᱭ ᱥᱮᱬᱟ ᱠᱩᱲᱤ, ᱨᱟᱯᱟ ᱠᱩᱲᱤ, ᱟᱨ ᱵᱟᱝ ᱨᱟᱯᱟ ᱠᱚᱲᱟ, ᱟᱨ ᱵᱟᱝ ᱦᱩᱰᱤᱧ ᱠᱚᱲᱟ ᱜᱤᱫᱽᱨᱟᱹ, ᱡᱟᱦᱟᱸ ᱟᱯᱮ ᱦᱚᱸ ᱵᱚᱞᱚ ᱦᱚᱪᱚ ᱛᱟᱵᱚᱱ ᱯᱮ ᱱᱚᱣᱟ ᱟᱞᱮ ᱜᱟᱶᱛᱟ ᱵᱟᱠᱷᱳᱞ ᱥᱩᱨ ᱛᱮ᱾ ᱢᱟᱹᱭ ᱠᱚ, ᱫᱟᱹᱭ ᱠᱚ, ᱦᱟᱛᱚᱢ ᱠᱚ, ᱜᱚᱲᱚᱢ ᱵᱩᱰᱷᱤ ᱠᱚ, ᱚᱱᱟ ᱥᱟᱶᱛᱮ ᱢᱟᱨᱟᱝᱵᱟ ᱠᱚ, ᱠᱟᱠᱟ ᱠᱚ ᱟᱨ ᱵᱟᱵᱟ ᱠᱚ, ᱜᱚᱲᱚᱢ ᱦᱟᱲᱟᱢ ᱠᱚ, ᱱᱚᱣᱟ ᱚᱞᱪᱤᱠᱤ ᱚᱞ ᱦᱮᱯᱨᱟᱣ ᱨᱮ ᱡᱟᱦᱟᱸᱭ ᱯᱟᱨᱴᱤᱥᱤᱯᱮᱴ ᱥᱟᱱᱟᱭᱮᱫ ᱵᱚᱱᱟ, ᱟᱹᱰᱤ ᱞᱚᱜᱚᱱ ᱛᱮ ᱞᱚᱜᱚᱱ ᱵᱚᱞᱚ ᱦᱚᱪᱚ ᱛᱟᱵᱚᱱ ᱯᱮ᱾ ᱚᱠᱛᱚ ᱟᱞᱚᱯᱮ ᱛᱟᱺᱜᱤᱭᱟ, ᱵᱟᱹᱭ ᱵᱟᱹᱭ ᱛᱮ ᱚᱠᱛᱚ ᱯᱚᱞᱚᱢᱚᱜ ᱠᱟᱱᱟ, ᱫᱷᱤᱨᱮ ᱫᱷᱤᱨᱮ᱾ ᱦᱳᱭ᱾ ତ ନିଶ୍ଚିତ ଭାବରେ ପରିବାର ଅଟକେଇବା ପାଇଁ ଚାହିଁବି। ବର୍ତ୍ତମାନ ବାଳକ ଭାଇମାନଙ୍କର 800 ମିଟର ଦୌଡ଼, ବାଳକ ଭାଇମାନଙ୍କର 800 ମିଟର ଦୌଡ଼। ଏଥିରେ ଯୋଉ ବାଳକ ଭାଇମାନେ, ମହିଳା ଭଉଣୀମାନଙ୍କର ପାଣି କଳସ ସହ ଦୌଡ଼, ପ୍ରସ୍ତୁତ ହେଇକି ରହିଥାନ୍ତୁ। ତ ବର୍ତ୍ତମାନ ବାଳକ ଭାଇମାନଙ୍କର 800 ମିଟର ଦୌଡ଼, ଏଥିରେ ଯୋଉ ବାଳକ ଭାଇମାନେ ଭାଗ ନେବେ ଚାହୁଁଛନ୍ତି, ଯଥାଶୀଘ୍ର ଷ୍ଟାର୍ଟିଂ ପଏଣ୍ଟକୁ ଚାଲି ଆସନ୍ତୁ। ବାଳକ ଭାଇମାନଙ୍କର 800 ମିଟର ଦୌଡ଼, ଏଥିରେ ଯୋଉ ବାଳକ ଭାଇମାନେ ଭାଗ ନେବେ ଚାହୁଁଛନ୍ତି, ତାହେଲେ ଷ୍ଟାର୍ଟିଂ ପଏଣ୍ଟକୁ ଚାଲି ଆସନ୍ତୁ। 8, 9। ᱠᱩᱲᱤ ᱜᱤᱫᱽᱨᱟᱹ ᱠᱚ ᱡᱟᱦᱟᱸ ᱱᱤᱛᱚᱝ ᱜᱮᱭᱟᱱ ᱯᱚᱨᱤᱠᱠᱷᱟ ᱪᱟᱹᱞᱩ ᱟᱠᱟᱱᱟ, ᱡᱟᱦᱟᱸᱭ ᱜᱮ ᱮᱛᱚᱦᱚᱵ ᱯᱮ ᱚᱞ ᱦᱩᱭᱟ, ᱮᱛᱚᱦᱚᱵ ᱡᱟᱦᱟᱸᱭ ᱯᱮ ᱚᱞ ᱦᱩᱭᱟ, ᱱᱚᱰᱮ ᱪᱮᱭᱟᱨ ᱢᱮᱱᱟᱜᱼᱟ, ᱱᱚᱰᱮ ᱯᱮ ᱟᱹᱜᱩ ᱦᱚᱴᱚ ᱠᱟᱜᱼᱟ, ᱪᱮᱭᱟᱨ, ᱪᱮᱭᱟᱨ, ᱪᱮᱭᱟᱨ᱾ ବାଳକ ଭାଇମାନେ ଯଦି ଆପଣ ନ ଆସନ୍ତି, ତାହେଲେ କଣ କରିବୁ? ଆପଣଙ୍କର ପ୍ରାଇଜ୍ ଆମେ ନେଇଯିବୁ। ତେଣୁ ଆପଣମାନେ ଯଥାଶୀଘ୍ର ଚାଲି ଆସନ୍ତୁ। ବାଳକ ଭାଇମାନଙ୍କର 800 ମିଟର ଦୌଡ଼। ᱚᱞ ᱪᱤᱠᱤ ᱛᱮ ᱚᱞ ᱦᱮᱯᱨᱟᱣ᱾ ᱱᱤᱛᱚᱝ ᱫᱷᱟᱹᱵᱤᱡ ᱛᱮᱦᱚᱸ ᱵᱟᱝ ᱯᱮ ᱧᱮᱞᱚᱜ ᱠᱟᱱ ᱜᱮᱭᱟ᱾ ᱟᱹᱰᱤ ᱩᱥᱟᱹᱨᱟ ᱥᱟᱺᱦᱤᱡ ᱵᱚᱞᱚ ᱦᱚᱪᱚᱜ ᱯᱮ ᱜᱚᱰᱟ ᱛᱟᱞᱟᱛᱮ᱾ ᱚᱞ ᱪᱤᱠᱤ ᱛᱮ ᱚᱞ ᱦᱮᱯᱨᱟᱣ, ᱱᱚᱣᱟ ᱨᱮᱫᱚ ᱠᱩᱲᱤ ᱵᱚᱭᱦᱟ ᱦᱚᱸᱠᱚ ᱯᱟᱨᱴᱤᱥᱤᱯᱮᱴ ᱫᱟᱲᱮᱭᱟᱜᱼᱟ, ᱠᱚᱲᱟ ᱵᱚᱭᱦᱟ ᱦᱚᱸᱠᱚ ᱯᱟᱨᱴᱤᱥᱤᱯᱮᱴ ᱫᱟᱲᱮᱭᱟᱜᱼᱟ᱾ ᱛᱚ ᱵᱟᱹᱭ ᱵᱟᱹᱭ ᱛᱮ ᱚᱠᱛᱚ ᱵᱚᱞᱚ ᱤᱫᱤᱜ ᱠᱟᱱᱟ, ᱤᱫᱤ ᱠᱟᱛᱮ ᱟᱯᱮ ᱴᱷᱮᱱ ᱵᱟᱨ ᱵᱟᱨ ᱞᱮ ᱱᱮᱦᱚᱨᱚᱜ ᱠᱟᱱᱟ, ᱚᱠᱛᱚ ᱟᱞᱚᱯᱮ ᱛᱟᱺᱜᱤᱭᱟ, ᱟᱹᱰᱤ ᱞᱚᱜᱚᱱ ᱛᱮ ᱞᱚᱜᱚᱱ᱾ ସ୍ୱର୍ଣ୍ଣ ଅକ୍ଷରେ ଲେଖିବେ। ଏକ ରାଉଣ୍ଡ କମ୍ପ୍ଲିଟ। ᱮᱠ ᱨᱟᱣᱩᱱᱰ ᱠᱚᱢᱯᱞᱤᱴ᱾ ᱛᱚ ᱱᱮᱦᱚᱨ ᱛᱟᱦᱮᱱ ᱠᱟᱱᱟ ᱚᱞ ᱪᱤᱠᱤ ᱛᱮ ᱚᱞ ᱦᱮᱯᱨᱟᱣ᱾ ᱵᱟᱨ ᱵᱟᱨ ᱞᱮ ᱱᱮᱦᱚᱨ ᱟᱯᱮ ᱠᱟᱱᱟ, ᱱᱤᱛᱚᱝ ᱫᱷᱟᱹᱵᱤᱡ ᱛᱮᱦᱚᱸ ᱵᱟᱝ ᱯᱮ ᱧᱮᱞᱚᱜ ᱠᱟᱱ ᱜᱮᱭᱟ᱾ ᱡᱩᱫᱤ ᱵᱟᱯᱮ ᱵᱚᱞᱚᱱᱟ, ᱡᱟᱦᱟᱸ ᱛᱤᱱᱟᱹᱜ ᱠᱚ ᱦᱮᱡ ᱟᱠᱟᱱ ᱠᱷᱮᱞᱳᱰᱤᱭᱟᱹ, ᱩᱱᱠᱩ ᱵᱷᱤᱛᱨᱤ ᱨᱮ ᱱᱟᱜ ᱠᱷᱮᱞ ᱫᱚ ᱦᱩᱭᱩᱜᱼᱟ᱾ ଦ୍ୱିତୀୟ ରାଉଣ୍ଡ କମ୍ପ୍ଲିଟ। ᱠᱩᱲᱤ ᱵᱚᱭᱦᱤᱱ ᱠᱚ ᱵᱟᱝ ᱯᱮ ᱧᱮᱞᱚᱜ ᱠᱟᱱᱟ, ᱠᱩᱲᱤ ᱵᱚᱭᱦᱤᱱ ᱠᱚ ᱵᱟᱝ ᱯᱮ ᱧᱮᱞᱚᱜ ᱠᱟᱱᱟ᱾ ᱡᱩᱫᱤ ᱢᱮᱱᱟᱜ ᱟᱠᱟᱫ ᱯᱮᱭᱟ ᱱᱚᱣᱟ ᱚᱞ ᱪᱤᱠᱤ ᱛᱮ ᱚᱞ ᱦᱮᱯᱨᱟᱣ ᱨᱮ ᱯᱟᱨᱴᱤᱥᱤᱯᱮᱴ ᱞᱟᱹᱜᱤᱫ ᱛᱟᱠ ᱦᱟᱛᱟᱣ ᱥᱟᱱᱟᱭᱮᱫ ᱯᱮᱭᱟ, ᱮᱱᱠᱷᱟᱱ ᱫᱚ ᱟᱹᱰᱤ ᱞᱚᱜᱚᱱ ᱛᱮ ᱞᱚᱜᱚᱱ ᱵᱚᱞᱚ ᱦᱤᱡᱩᱜ ᱛᱟᱵᱚᱱ ᱯᱮ ᱜᱚᱰᱟ ᱵᱷᱤᱛᱨᱤ ᱨᱮ᱾ Third round complete. ଆଉ ମାତ୍ର ପାଞ୍ଚ ରାଉଣ୍ଡ। ଚତୁର୍ଥ ରାଉଣ୍ଡ କମ୍ପ୍ଲିଟ। ᱚᱞ ᱪᱤᱠᱤ ᱛᱮ ᱚᱞ ᱦᱮᱯᱨᱟᱣ᱾ ᱠᱩᱲᱤ ᱵᱚᱭᱦᱤᱱ ᱯᱟᱦᱴᱟ ᱵᱟᱝ ᱯᱮ ᱧᱮᱞᱚᱜ ᱠᱟᱱ ᱜᱮᱭᱟ᱾ ᱠᱩᱲᱤ ᱵᱚᱭᱦᱤᱱ ᱯᱟᱦᱴᱟ ᱵᱟᱝ ᱯᱮ ᱧᱮᱞᱚᱜ ᱠᱟᱱ ᱜᱮᱭᱟ᱾ ᱟᱨ ᱵᱟᱝᱠᱷᱟᱱ ᱱᱚᱣᱟ ᱠᱷᱮᱞ ᱞᱮ ᱮᱛᱚᱦᱚᱵᱮᱜᱼᱟ᱾ ᱟᱹᱰᱤ ᱞᱚᱜᱚᱱ ᱛᱮ ᱞᱚᱜᱚᱱ ᱵᱚᱞᱚ ᱦᱚᱪᱚ ᱛᱟᱵᱚᱱ ᱯᱮ ᱜᱚᱰᱟ ᱵᱷᱤᱛᱨᱤ ᱛᱮ᱾ ପଞ୍ଚମ ରାଉଣ୍ଡ କମ୍ପ୍ଲିଟ। ଆଉ ମାତ୍ର ତିନି ଥର। ଚାରି ଜଣ ପ୍ରତିଯୋଗୀ ବର୍ତ୍ତମାନ ସୁଦ୍ଧା ଦମ ଦେଖାଉଛନ୍ତି। ଦେଖି ᱜᱷᱟᱜᱽᱨᱟ ᱯᱮ ᱫᱤᱯᱤᱞᱟ, ᱚᱱᱟ ᱫᱚ ᱱᱟᱜ ᱯᱮ ᱤᱫᱤᱭᱟ, ᱦᱮᱸ ᱪᱮ? ᱟᱹᱰᱤ ᱨᱟᱹᱥᱠᱟᱹ ᱜᱮ᱾ ଛଅ ଜଣଙ୍କୁ ସିଲେକ୍ଟ କରାଯିବ ଏଠି। ମୁଁ ନିବେଦନ କରିବି ସୁରେନ୍ଦ୍ର ସାରଙ୍କୁ, ସୁରେନ୍ଦ୍ର ସାର୍ ମହୋଦୟ, ତାଙ୍କୁ ସୁବସ୍ତ୍ରରେ ପୁରସ୍କାର ପ୍ରଦାନ କରିବେ। ପ୍ରଥମ ସ୍ଥାନ ପାଇଁ କରୁଣାକର ମାଝୀ, ଗ୍ରାମ ଦଲକି, ଶିଶୁ ବାଳକମାନଙ୍କର ପ୍ରଥମ। ᱠᱟᱱᱟ, ᱮᱱᱠᱷᱟᱱ ᱟᱞᱮ ᱥᱟᱞᱟᱜ ᱥᱟᱹᱜᱟᱹᱭ ᱯᱮ ᱫᱚᱦᱚ ᱤᱫᱤᱭᱟ᱾ ଜୋରଦାର ତାଳି ହେଇଯାଉ, ତାଳି ହେଇଯାଉ ସମସ୍ତ ଦର୍ଶକ ବନ୍ଧୁ। ମାଡ଼ି ଚାଲ, ଆଉ ସମୟର ଅପେକ୍ଷା ନାହିଁ ବର୍ତ୍ତମାନ। ମାଡ଼ି ଚାଲ, ଗୋଟେ ଜୋରଦାର କରତାଳି ହେଇଯାଉ ନିଶ୍ଚିତ ରୂପରେ ମହିଳାମାନଙ୍କ ପାଇଁ। ବହୁତ ରେସରେ ସେମାନେ ପରିଶ୍ରମ କରୁଛନ୍ତି। ପ୍ରଥମ ରାଉଣ୍ଡ କମ୍ପ୍ଲିଟ। ଜୋରଦାର ତାଳି ହେଇଯାଉ। ᱛᱮᱵᱚᱱ ᱛᱟᱦᱮᱸ ᱧᱚᱜᱼᱟ ᱥᱟᱨᱟ᱾ ᱫᱚᱦᱚ ᱞᱟᱹᱜᱤᱫ ᱠᱚ ᱪᱮᱥᱴᱟ ᱟᱠᱟᱫᱼᱟ᱾ ᱚᱠᱟ ᱯᱚᱡᱤᱥᱚᱱ, ᱡᱟᱦᱳ, ᱪᱷᱚ ᱡᱚᱱ ᱵᱟᱹᱦᱩ ᱠᱩᱲᱤ ᱠᱚ ᱱᱤᱛᱚᱜ ᱡᱟᱦᱟᱸᱭ ᱯᱮ ᱥᱮᱴᱮᱨᱚᱜᱼᱟ, ᱩᱱᱤ ᱯᱮ ᱧᱟᱢᱟ ᱥᱳᱱᱟᱯᱷᱩᱞᱤ᱾ ଚାଲନ୍ତୁ, ଆପଣମାନଙ୍କ ସମ୍ମୁଖରେ ଆକର୍ଷଣୀୟ ଖେଳ। ଗୋଗରା ନେଇକିରି ଯାଉଛନ୍, ବାପରେ, ଦମଦାର ଖେଳ ଆପଣମାନେ ଦେଖୁଛନ୍ତି। ଧନ୍ୟବାଦ ବଡ଼ ଭାଇ, କିନ୍ତୁ ନିବେଦନ କରିବି, ବର୍ତ୍ତମାନ ଲୋକମାନଙ୍କର ଯୋଉ 800 ମିଟର ରେସ୍ ଅଛି, ଏଥିରେ ପ୍ରଥମ ସ୍ଥାନ ରତନ ଟୁଡୁ, ପ୍ରଥମ ସ୍ଥାନ ରତନ ଟୁଡୁ ଏବଂ ଏହି ପୁରସ୍କାରଟି ପ୍ରଦାନ କରିବେ ଶ୍ରୀଯୁକ୍ତ ସହିରାମ ବାସ୍କେ, ଟିଚର। ପ୍ରଥମ ରାଉଣ୍ଡ କମ୍ପ୍ଲିଟ। ଆଉ ଥରେ ପ୍ରାଇଜ୍ ଅଛି। ଦର୍ଶକ ବନ୍ଧୁମାନେ, କରତାଳି ଦିଅନ୍ତୁ, କରତାଳି ଦିଅନ୍ତୁ। ବର୍ତ୍ତମାନ ସୁଦ୍ଧା ଚାରି ଜଣ ପ୍ରତିଯୋଗୀ ପାର୍ଟିସିପେଟ କରିଛନ୍ତି। ଦମଦାର ଖେଳ ପ୍ରଦର୍ଶନ ନିଜ ଦ୍ୱାରା। ଦେଖିବା ସୋନାଫୁଲି ପାଇଁ ହକଦାର କିଏ ହେଉଛନ୍ତି। ᱚᱠᱚᱭ ᱦᱩᱭᱩᱜᱼᱟᱭ ᱥᱤᱨᱯᱟᱹ ᱨᱮᱱᱟᱜ ᱥᱳᱱᱟᱯᱷᱩᱞᱤ ᱯᱨᱟᱭᱤᱡᱽ ᱧᱮᱞ ᱟᱵᱚᱱ ᱥᱟᱱᱟᱢ ᱵᱚᱭᱦᱟ᱾ ᱱᱤᱛᱚᱜ ᱠᱚᱢᱯᱞᱤᱴ ᱦᱩᱭᱩᱜ ᱞᱟᱹᱜᱤᱫ, ᱠᱚᱢᱯᱞᱤᱴ ᱦᱩᱭᱩᱜ ᱞᱟᱹᱜᱤᱫ ᱟᱨ ᱠᱚᱢᱯᱞᱤᱴ ᱦᱩᱭ ᱟᱠᱟᱱᱟ᱾ ᱢᱟᱱᱚᱛᱟᱱ ᱥᱚᱦᱤᱨᱟᱢ ᱵᱟᱥᱠᱮ ᱜᱚᱢᱠᱮ ᱛᱟᱹᱠᱤᱱ ᱱᱮᱦᱚᱨ ᱛᱟᱦᱮᱱ ᱠᱟᱱᱟ ᱱᱚᱣᱟ ᱥᱤᱨᱯᱟᱹ ᱵᱤᱱ ᱪᱟᱞᱟ ᱢᱮᱱᱛᱮ᱾ ᱮᱛᱚᱦᱚᱵ ᱥᱤᱨᱯᱟᱹ ᱨᱚᱛᱚᱱ ᱴᱩᱰᱩ, ᱟᱹᱛᱩ ᱫᱚ ᱵᱟᱫᱚᱥᱟᱭ᱾ ᱢᱤᱫᱴᱟᱝ ᱡᱳᱨᱫᱟᱨ ᱛᱤ ᱵᱚ ᱛᱷᱟᱭᱚ ᱧᱚᱜᱟ ᱥᱚᱦᱤᱨᱟᱢ ᱵᱟᱥᱠᱮ ᱜᱚᱢᱠᱮ ᱛᱟᱹᱠᱤᱱ ᱞᱟᱹᱜᱤᱫ ᱛᱮ᱾ ᱟᱹᱠᱤᱱᱟᱜ ᱥᱟᱹᱜᱩᱱ ᱛᱮ ᱱᱚᱣᱟ ᱥᱤᱨᱯᱟᱹ ᱠᱤᱱ ᱪᱟᱞ ᱠᱮᱜᱼᱟ᱾ ᱟᱨ ᱟᱛᱟᱝ ᱫᱟᱨᱟᱢ ᱠᱮᱜᱼᱟ ᱠᱤᱱ ᱮᱛᱚᱦᱚᱵ ᱥᱤᱨᱯᱟᱹ ᱡᱟᱦᱟᱸ ᱠᱤᱱ ᱦᱟᱢᱮᱴ ᱟᱠᱟᱫᱼᱟ ᱵᱟᱹᱵᱩ ᱨᱚᱛᱚᱱ ᱴᱩᱰᱩ, ᱟᱹᱛᱩ ᱫᱚ ᱵᱷᱟᱫᱚᱥᱟᱹᱭ᱾ ᱚᱱᱟ ᱥᱟᱶ ᱥᱟᱶᱛᱮ ᱱᱮᱦᱚᱨ ᱛᱟᱦᱮᱸ ᱵᱚᱫᱚᱱ ᱦᱟᱸᱥᱫᱟ ᱜᱚᱢᱠᱮ ᱛᱟᱹᱠᱤᱱ ᱞᱟᱹᱜᱤᱫ ᱦᱚᱸ ᱢᱤᱫᱴᱟᱝ ᱡᱳᱨᱫᱟᱨ ᱛᱤ ᱵᱚ ᱛᱷᱟᱭᱚ ᱧᱚᱜᱟ᱾ ᱱᱚᱣᱟ ᱫᱚ ᱫᱚᱥᱟᱨ ᱥᱤᱨᱯᱟᱹ ᱠᱤᱱ ᱪᱟᱞ ᱞᱮᱜᱼᱟ᱾ ᱟᱨ ᱟᱛᱟᱝ ᱫᱟᱨᱟᱢᱮᱜᱼᱟ ᱠᱤᱱ ᱥᱤᱵᱚ ᱯᱩᱨᱛᱤ, ᱟᱹᱛᱩ ᱫᱚ ᱡᱚᱭᱯᱩᱨ᱾ ᱦᱚᱭᱛᱚ ᱱᱤᱥᱪᱤᱛ ଦୀପକ ଭାଇ ଏଗାର ଶିଶୁ ବାଳିକା କମ୍ପ୍ଲିଟ ହେଇଯାଇଛି। ᱮᱛᱚᱦᱚᱵ ᱥᱤᱨᱯᱟᱹ ᱠᱤᱱ ᱪᱟᱞᱟ ᱯᱟᱨ ପାର୍ବତୀ ବେଶ୍ରା ଲାବୋରେଟୋରୀ, ପୁରୀ। ବର୍ତ୍ତମାନ ଖେଳ ଆରମ୍ଭ ହେବାକୁ ଯାଉଛି। ବାଳିକା ଭଉଣୀମାନଙ୍କ ᱰᱤᱥᱠᱳ ᱰᱮᱱᱥ ᱠᱚᱢᱯᱤᱴᱤᱥᱚᱱ ᱦᱩᱭᱩᱜᱼᱟ᱾ ᱰᱟᱺᱜᱩᱣᱟᱹ ᱠᱩᱲᱤ ᱠᱚᱣᱟᱜ ᱰᱤᱥᱠᱳ ᱰᱮᱱᱥ ᱠᱚᱢᱯᱤᱴᱤᱥᱚᱱ ᱦᱩᱭᱩᱜᱼᱟ᱾ ᱟᱨ ᱱᱚᱣᱟ ᱨᱮᱫᱚ ᱱᱟᱦᱟᱜ ᱛᱟᱵᱚᱱ ᱥᱟᱹᱲᱤ ᱵᱟᱸᱫᱮ ᱠᱟᱛᱮ ᱜᱮ ᱱᱟᱦᱟᱜ ᱰᱤᱥᱠᱳ ᱰᱮᱱᱥ ᱫᱚ ᱦᱩᱭᱩᱜᱼᱟ᱾ ᱵᱟᱡᱽ ᱵᱟᱡᱽᱱᱟ ᱥᱟᱶᱛᱮ ᱦᱤᱡᱩᱜᱼᱟ᱾ ᱟᱞᱠᱳ, ᱟᱹᱰᱤ ᱥᱟᱨᱦᱟᱣ ᱛᱟᱦᱮᱱ ᱠᱟᱱᱟ ᱱᱚᱣᱟ ᱜᱟᱶᱛᱟ ᱯᱟᱦᱴᱟ ᱥᱮᱱ ᱠᱷᱚᱱᱟᱜ᱾ ᱪᱟᱱᱫᱨᱟ ᱥᱚᱨᱮᱱ, ᱜᱨᱟᱢ ᱵᱷᱚᱜᱚᱛᱯᱩᱨ, ᱫᱤᱛᱤᱭᱚ ᱥᱛᱷᱟᱱ ᱥᱟᱱᱵᱷᱟᱭ ᱴᱩᱰᱩ, ᱵᱚᱱᱠᱟᱴᱤ᱾ ᱟᱹᱰᱤ ᱞᱚᱜᱚᱱ ᱛᱮ ᱞᱚᱜᱚᱱ ᱦᱤᱡᱩᱜ ᱛᱟᱵᱚᱱ ᱯᱮ ᱠᱚᱲᱟ ᱵᱷᱤᱛᱨᱤ ᱛᱮ᱾ ᱟᱨ ᱱᱚᱣᱟ ᱥᱤᱨᱯᱟᱹ ᱫᱚᱠᱤᱱ ᱪᱟᱞᱟ ᱢᱟᱱᱚᱛᱟᱱ ᱥᱩᱯᱟᱹᱭ ᱢᱟᱹᱡᱷᱤ ᱜᱚᱢᱠᱮ ᱛᱟᱹᱠᱤᱱ ᱴᱟᱴᱟ ᱥᱴᱤᱞ, ᱟᱨ ᱫᱚᱥᱟᱨ ᱥᱤᱨᱯᱟᱹ ᱫᱚᱠᱤᱱ ᱪᱟᱞᱟ ᱢᱟᱱᱚᱛᱟᱱ ᱵᱤᱡᱚᱭ ᱠᱩᱢᱟᱨ ᱢᱩᱨᱢᱩ ᱜᱚᱢᱠᱮ ᱛᱟᱹᱠᱤᱱ ᱴᱟᱴᱟ ᱥᱴᱤᱞ᱾ ମୁଁ ଏହି ମହାନ ବ୍ୟକ୍ତିଙ୍କୁ ନିବେଦନ କରିବି, ଶ୍ରୀଯୁକ୍ତ ସୁଧୀର ମାଝୀ ସାର୍ ମହୋଦୟ, ᱱᱚᱣᱟ ᱫᱚ ᱡᱟᱦᱟᱸ ᱢᱮᱱᱟᱜ ᱟᱠᱟᱫ ᱯᱮᱭᱟ ᱵᱩᱰᱷᱤᱜᱟᱲᱤ ᱟᱨ ᱵᱟᱝ ᱜᱨᱟᱢ ᱯᱟᱨᱴᱤ, ᱚᱱᱟ ᱥᱟᱶᱛᱮ ᱦᱚᱭ ᱮᱱᱮᱡ ᱠᱚ ᱟᱹᱰᱤ ᱞᱚᱜᱚᱱ ᱛᱮ ᱞᱚᱜᱚᱱ ᱛᱚ ᱱᱮᱦᱚᱨ ᱛᱟᱦᱮᱱ ᱠᱟᱱᱟ, ᱵᱤᱥᱮᱥ ᱠᱚᱨᱮ ᱠᱷᱮᱞᱳᱰᱤᱭᱟᱹ ᱠᱚ, ᱟᱯᱮ ᱱᱚᱣᱟ ᱜᱚᱰᱟ ᱨᱮ ᱵᱟᱨ ᱫᱷᱟᱣ ᱟᱹᱪᱩᱨ ᱦᱩᱭ ᱟᱯᱮᱭᱟ᱾ ᱟᱯᱮ ᱱᱚᱣᱟ ᱜᱚᱰᱟ ᱨᱮ ᱵᱟᱨ ᱫᱷᱟᱣ ᱟᱹᱪᱩᱨ ᱦᱩᱭ ᱟᱯᱮᱭᱟ᱾ ᱥᱚᱢᱮᱱ ᱦᱟᱢᱟᱴ ᱵᱤᱥᱚᱭ ᱜᱩᱨᱩ ᱡᱚᱜᱟᱱ ᱠᱟᱵᱚ ᱦᱤᱡᱩᱜ ᱫᱤᱱ 13/3/2025 ᱡᱟᱭᱜᱟ ᱦᱚᱸ ᱠᱟᱱᱟ ᱵᱚᱱᱟᱫᱚᱨᱚ ᱢᱟ ᱯᱚᱨᱚᱵᱽ ᱞᱚᱫᱮ ᱡᱟᱦᱟᱸ ᱠᱤ ᱥᱩᱥᱩᱱ ᱠᱚ ᱢᱮᱱᱟᱜᱼᱟ᱾